ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ, ᱥᱟᱶᱛᱮ ᱥᱮᱪᱮᱫ ᱥᱟᱹᱲᱤᱢ ᱯᱷᱮᱥᱵᱩᱠ ᱯᱮᱡᱽ ᱨᱮᱱ ᱯᱟᱹᱴᱷᱩᱣᱟᱹ ᱠᱚᱦᱚᱸ ᱥᱟᱹᱜᱩᱱ ᱫᱟᱨᱟᱢ᱾ ᱱᱤᱛᱚᱜ ᱫᱚ ᱵᱷᱤᱰᱤᱭᱳ ᱱᱟᱢᱵᱟᱨ ᱯᱟᱨᱴ 3 ᱨᱮᱵᱚᱱ ᱜᱟᱞᱢᱟᱨᱟᱣᱮᱫ ᱠᱟᱱᱟ ᱥᱮᱵᱚᱱ ᱵᱟᱰᱟᱭᱟ ᱡᱮ ᱞᱮᱝᱜᱩᱭᱮᱡᱽ ᱞᱟᱨᱱᱤᱝ ᱟᱨ ᱞᱮᱝᱜᱩᱭᱮᱡᱽ ᱮᱠᱩᱭᱮᱥᱚᱱ ᱵᱟᱠᱷᱨᱟᱛᱮ ᱡᱟᱦᱟᱸ ᱮᱢᱥᱤᱠᱤᱭᱩ ᱠᱩᱠᱞᱤ ᱛᱮᱞᱟ ᱟᱠᱷᱲᱟ ᱵᱚᱱ ᱯᱟᱲᱦᱟᱜ ᱠᱟᱱ ᱛᱟᱦᱮᱸ ᱠᱟᱱᱟ᱾ ᱱᱤᱛᱚᱜ ᱫᱚᱵᱚᱱ ᱯᱟᱲᱦᱟᱜᱼᱟ 40 ᱱᱟᱢᱵᱟᱨ ᱮᱢᱥᱤᱠᱤᱭᱩ ᱠᱩᱠᱞᱤ ᱱᱟᱢᱵᱟᱨ, ᱡᱮ ᱯᱟᱹᱨᱥᱤ ᱪᱮᱫᱚᱜ ᱨᱮ ᱨᱳᱞ ᱯᱞᱮ ᱨᱮᱱᱟᱜ ᱢᱩᱲᱩᱫ ᱞᱟᱵᱷ ᱫᱚ ᱪᱮᱫ ᱠᱟᱱᱟ? ᱱᱚᱣᱟ ᱫᱚ ᱚᱠᱛᱚᱭ ᱱᱚᱥᱴᱚᱭᱟ, ᱱᱚᱣᱟ ᱫᱚ ᱥᱟᱹᱨᱤ ᱚᱵᱚᱥᱛᱷᱟ ᱨᱮ ᱨᱚᱯᱚᱲ ᱫᱟᱲᱮᱭ ᱵᱟᱲᱦᱟᱣᱟ, ᱱᱚᱣᱟ ᱫᱚ ᱠᱷᱟᱹᱞᱤ ᱫᱤᱥᱟᱹ ᱫᱚᱦᱚ ᱫᱟᱲᱮᱭ ᱵᱟᱲᱦᱟᱣᱟ, ᱟᱨ ᱰᱤ ᱨᱮ ᱱᱚᱣᱟ ᱫᱚ ᱨᱚᱱᱚᱲᱮ ᱪᱮᱫ ᱦᱚᱪᱚᱭᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱵᱚᱱ ᱧᱮᱞᱮᱫ ᱠᱟᱱᱟ ᱡᱮ ᱱᱚᱣᱟ ᱫᱚ ᱥᱟᱹᱨᱤ ᱚᱵᱚᱥᱛᱷᱟ ᱨᱮ ᱨᱚᱯᱚᱲ ᱫᱟᱲᱮᱭ ᱵᱟᱲᱦᱟᱣᱟ᱾ ᱚᱯᱥᱮᱱ ᱥᱤ ᱱᱟᱢᱵᱟᱨ ᱦᱩᱭᱩᱜ ᱠᱟᱱᱟ, ᱵᱟ ᱵᱤ ᱱᱟᱢᱵᱟᱨ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱛᱟᱦᱚᱞᱮ ᱱᱚᱰᱮ ᱵᱚᱱ ᱵᱩᱡᱽ ᱫᱟᱲᱮᱭᱟᱜ ᱠᱟᱱᱟ ᱥᱮᱵᱚᱱ ᱵᱟᱰᱟᱭ ᱫᱟᱲᱮᱭᱟᱫᱟ ᱡᱮ ᱨᱳᱞ ᱯᱞᱮ ᱫᱚ ᱪᱮᱫ ᱞᱮᱠᱟ ᱞᱟᱵᱷ ᱥᱮ ᱞᱟᱹᱠᱛᱤ ᱨᱮ ᱜᱚᱲᱚᱭ ᱮᱢᱚᱜ ᱠᱟᱱᱟ, ᱦᱮᱸᱥᱮ᱾ ᱤᱱᱟᱹ ᱯᱚᱨᱮ ᱵᱚᱱ ᱧᱮᱞᱟ ᱡᱮ 41 ᱱᱟᱢᱵᱟᱨ ᱠᱩᱠᱞᱤ ᱪᱮᱫ ᱮ ᱞᱟᱹᱭᱮᱫ ᱠᱟᱱᱟ᱾ 41 ᱱᱟᱢᱵᱟᱨ ᱠᱩᱠᱞᱤ ᱫᱚ ᱞᱟᱹᱭᱫᱟᱭ, ᱜᱤᱫᱽᱨᱟᱹᱣᱟᱜ ᱯᱟᱹᱨᱥᱤ ᱦᱟᱨᱟ ᱵᱩᱨᱩ ᱨᱮ ᱚᱠᱚᱭᱟᱜ ᱮᱱᱮᱢ ᱡᱚᱛᱚ ᱠᱷᱚᱱ ᱢᱟᱲᱟᱝ ᱟᱨ ᱡᱟᱹᱨᱩᱲᱟ? ᱢᱮᱱᱫᱚ ᱥᱠᱩᱞ ᱨᱮᱱᱟᱜ ᱜᱟᱛᱮ ᱠᱚ, ᱜᱷᱟᱨᱚᱸᱡᱽ ᱟᱨ ᱥᱳᱥᱟᱞ ᱢᱤᱰᱤᱭᱟ, ᱦᱮᱸᱥᱮ᱾ ᱢᱤᱫᱴᱟᱝ ᱜᱤᱫᱽᱨᱟᱹ ᱯᱟᱹᱨᱥᱤ ᱦᱟᱨᱟ ᱵᱩᱨᱩ ᱨᱮ ᱚᱠᱚᱭᱟᱜ ᱮᱱᱮᱢ ᱡᱚᱛᱚ ᱠᱷᱚᱱ ᱡᱟᱹᱥᱛᱤᱭᱟ? ᱡᱟᱦᱟᱸ ᱫᱚ ᱦᱩᱭᱩᱜ ᱠᱟᱱᱟ ᱜᱷᱟᱨᱚᱸᱡᱽ ᱨᱮᱱᱟᱜ ᱡᱚᱛᱚ ᱠᱷᱚᱱ ᱡᱟᱹᱨᱩᱲᱟ, ᱦᱮᱸᱥᱮ᱾ ᱚᱯᱥᱮᱱ ᱥᱤ ᱦᱩᱭᱩᱜ ᱠᱟᱱᱟ ᱜᱷᱟᱨᱚᱸᱡᱽ ᱨᱮᱱᱟᱜ ᱞᱟᱹᱠᱛᱤ ᱡᱟᱹᱨᱩᱲᱟ ᱠᱟᱱᱟ᱾ ᱡᱮᱦᱮᱛᱩ ᱢᱤᱫᱴᱟᱝ ᱜᱤᱫᱽᱨᱟᱹ ᱡᱟᱹᱥᱛᱤ ᱠᱟᱭᱛᱮ ᱜᱷᱟᱨᱚᱸᱡᱽ ᱪᱮᱛᱟᱱ ᱨᱮ ᱰᱤᱯᱮᱱᱰ ᱛᱟᱦᱮᱱᱟ ᱡᱚᱠᱷᱚᱱ, ᱦᱮᱸ, ᱮᱵᱚᱝ ᱚᱱᱟ ᱥᱟᱶᱛᱮ ᱡᱩᱫᱤ ᱥᱠᱩᱞ ᱫᱚ ᱵᱟᱝ ᱠᱟᱱ ᱨᱮᱦᱚᱸ, ᱥᱳᱥᱟᱞ ᱢᱤᱰᱤᱭᱟ ᱫᱚ ᱵᱟᱝ, ᱜᱟᱛᱮ ᱠᱚᱦᱚᱸ ᱮᱵᱚᱝ ᱥᱠᱩᱞ, ᱦᱮᱸ᱾ ᱡᱟᱭᱦᱳᱠ ᱠᱟᱱᱟ, ᱮᱨᱯᱚᱨ ᱦᱩᱭᱩᱜ ᱠᱟᱱᱟ 42 ᱱᱚᱢᱵᱚᱨ ᱠᱩᱠᱞᱤ, ᱪᱮᱫ ᱞᱟᱹᱭᱫᱟᱭ? ᱯᱟᱹᱨᱥᱤ ᱚᱠᱞᱚᱱ, ᱢᱮᱱᱫᱚ ᱮᱥᱮᱥᱢᱮᱱᱴ ᱨᱮᱱᱟᱜ ᱢᱩᱲᱩᱫ ᱡᱚᱥ ᱫᱚ ᱪᱮᱫ ᱠᱟᱱᱟ? ᱛᱚ ᱡᱟᱦᱟᱸ ᱫᱚ ᱵᱤᱵᱷᱤᱱᱱᱚ ᱠᱞᱟᱥ 10 ᱮᱵᱚᱝ 11, 12 ᱨᱮᱦᱚᱸ ᱡᱟᱦᱟᱸ ᱫᱚ ᱮᱥᱮᱥᱢᱮᱱᱴ, ᱢᱮᱱᱫᱚ ᱯᱨᱚᱠᱚᱞᱯᱚ ᱡᱟᱦᱟᱸ ᱥᱤᱥᱴᱮᱢ ᱦᱩᱭᱩᱜ ᱠᱟᱱᱟ, ᱚᱱᱟ ᱨᱮᱱᱟᱜ ᱢᱩᱲᱩᱫ ᱡᱚᱥ ᱫᱚ ᱪᱮᱫ ᱠᱟᱱᱟ? ᱯᱟᱹᱴᱷᱩᱣᱟᱹ ᱠᱚ ᱢᱩᱫᱽᱨᱮ ᱡᱷᱚᱛᱚ ᱠᱷᱚᱱ ᱵᱮᱥ ᱵᱟᱪᱷᱟᱣ, ᱯᱟᱹᱴᱷᱩᱣᱟᱹ ᱠᱚᱣᱟᱜ ᱪᱮᱫᱚᱜ ᱨᱮᱱᱟᱜ ᱠᱚᱢᱡᱩᱨᱤ ᱪᱤᱱᱦᱟᱹᱣ ᱟᱨ ᱞᱟᱹᱠᱛᱤᱭᱟᱱ ᱥᱚᱫᱚᱨ, ᱯᱟᱹᱴᱷᱩᱣᱟᱹ ᱠᱚ ᱵᱚᱛᱚᱨ ᱚᱪᱚ ᱟᱨ ᱠᱷᱟᱹᱞᱤ ᱜᱨᱮᱰ ᱮᱢ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱯᱟᱹᱴᱷᱩᱣᱟᱹ ᱠᱚᱣᱟᱜ ᱪᱮᱫᱚᱜ ᱨᱮᱱᱟᱜ ᱠᱚᱢᱡᱩᱨᱤ ᱪᱤᱱᱦᱟᱹᱣ ᱟᱨ ᱞᱟᱹᱠᱛᱤᱭᱟᱱ ᱥᱚᱫᱚᱨ᱾ ᱱᱚᱣᱟ ᱦᱩᱭᱩᱜ ᱠᱟᱱᱟ ᱡᱮ ᱯᱟᱹᱨᱥᱤ ᱟᱠᱞᱚᱱ ᱥᱮ ᱮᱥᱮᱥᱢᱮᱱᱴ ᱡᱟᱦᱟᱸ ᱫᱚᱠᱚ ᱯᱟᱹᱴᱷᱩᱣᱟᱹ ᱠᱚ ᱠᱚᱨᱟᱣᱮᱫ ᱠᱟᱱᱟ, ᱚᱱᱟ ᱠᱷᱟᱹᱛᱤᱨ ᱛᱮ ᱚᱱᱟ ᱨᱮᱱᱟᱜ ᱢᱩᱬᱩᱫ ᱡᱚᱥ ᱫᱚ ᱪᱮᱫ ᱠᱟᱱᱟ, ᱦᱮᱸ ᱥᱮ? ᱡᱟᱦᱟᱸ ᱫᱚ ᱦᱩᱭᱩᱜ ᱠᱟᱱᱟ ᱯᱟᱹᱴᱷᱩᱣᱟᱹ ᱠᱚᱣᱟᱜ ᱠᱚᱢᱡᱩᱨᱤ ᱵᱟᱰᱟᱭ᱾ ᱤᱱᱟᱹ ᱯᱚᱨ ᱠᱩᱠᱞᱤ ᱦᱩᱭᱩᱜ ᱠᱟᱱᱟ ᱡᱮ ᱠᱨᱤᱴᱤᱠᱮᱞ ᱯᱤᱨᱤᱭᱳᱰ ᱦᱟᱭᱯᱳᱛᱷᱮᱥᱤᱥ ᱞᱮᱠᱟᱛᱮ ᱡᱮ ᱵᱚᱭᱚᱥ ᱥᱟᱶᱛᱮ ᱯᱟᱹᱨᱥᱤ ᱪᱮᱫᱚᱜ ᱫᱟᱲᱮ ᱵᱟᱲᱦᱟᱜᱼᱟ᱾ ᱢᱤᱫᱴᱟᱝ ᱴᱷᱟᱹᱣᱠᱟᱹ ᱵᱚᱭᱚᱥ ᱫᱚ ᱥᱟᱫᱷᱟᱨᱚᱱ ᱞᱮᱠᱟᱛᱮ ᱡᱩᱣᱟᱹᱱ ᱢᱟᱲᱟᱝ ᱫᱷᱟᱹᱵᱤᱡ ᱯᱟᱹᱨᱥᱤ ᱪᱮᱫᱚᱜ ᱫᱟᱲᱮ ᱡᱚᱛᱚ ᱠᱷᱚᱱ ᱡᱟᱹᱥᱛᱤ ᱛᱟᱦᱮᱱᱟ᱾ ᱥᱮᱬᱟ ᱦᱚᱲ ᱟᱞᱜᱟᱛᱮ ᱯᱟᱹᱨᱥᱤ ᱠᱚ ᱪᱮᱫᱚᱜᱼᱟ ᱟᱨ ᱯᱟᱹᱨᱥᱤ ᱪᱮᱫᱚᱜ ᱨᱮᱱᱟᱜ ᱚᱠᱟ ᱴᱷᱟᱹᱣᱠᱟᱹ ᱚᱠᱛᱚ ᱵᱟᱹᱱᱩᱜ ᱟᱠᱟᱫᱟ᱾ ᱱᱚᱣᱟ ᱞᱮᱠᱟᱛᱮ ᱡᱟᱦᱟᱸ ᱫᱚ ᱞᱟᱹᱭᱫᱟ ᱡᱮ ᱚᱯᱥᱮᱱ ᱱᱟᱢᱵᱟᱨ B ᱨᱮᱱᱟᱜ ᱠᱟᱱᱟ ᱥᱚᱦᱤ ᱞᱟᱹᱱᱟᱹᱭ, ᱡᱮ ᱢᱤᱫᱴᱟᱝ ᱴᱷᱟᱹᱣᱠᱟᱹ ᱵᱚᱭᱚᱥ ᱫᱷᱟᱹᱵᱤᱡ ᱯᱟᱹᱨᱥᱤ ᱪᱮᱫᱚᱜ ᱫᱟᱲᱮ ᱡᱚᱛᱚ ᱠᱷᱚᱱ ᱡᱟᱹᱥᱛᱤ ᱛᱟᱦᱮᱱᱟ, ᱦᱮᱸ ᱥᱮ᱾ ᱛᱚ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ ᱡᱮ ᱢᱤᱫᱴᱟᱝ ᱠᱨᱤᱴᱤᱠᱮᱞ ᱯᱤᱨᱤᱭᱳᱰ ᱦᱟᱭᱯᱳᱛᱷᱮᱥᱤᱥ ᱞᱮᱠᱟᱛᱮ ᱡᱟᱦᱟᱸ ᱫᱚᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱢᱤᱫᱴᱟᱝ ᱥᱚᱢᱚᱭ ᱫᱷᱟᱹᱨᱤᱡ ᱜᱮ ᱢᱤᱫᱴᱟᱝ ᱢᱟᱹᱱᱢᱤ ᱡᱮ ᱯᱟᱹᱨᱥᱤ ᱡᱟᱦᱟᱸ ᱥᱮᱬᱟ ᱨᱮᱱᱟᱜ ᱡᱟᱹᱥᱛᱤ, ᱡᱚᱛᱚ ᱠᱷᱚᱱ ᱡᱟᱹᱥᱛᱤ ᱛᱟᱦᱮᱱᱟ᱾ ᱦᱮᱸ, ᱯᱟᱹᱨᱥᱤ ᱫᱚ ᱫᱟᱲᱮ ᱟᱨᱠᱤ, ᱡᱟᱦᱟᱸ ᱫᱚ ᱥᱮᱬᱟ ᱨᱮᱱᱟᱜ ᱫᱚ ᱫᱟᱲᱮ ᱮᱵᱚᱝ ᱴᱟᱱ ᱛᱟᱦᱮᱱ ᱛᱟᱭᱟ ᱡᱮ ᱟᱨᱚ ᱢᱚᱡᱽ ᱮᱵᱚᱝ ᱱᱟᱯᱟᱭ ᱵᱷᱟᱵᱽᱛᱮ ᱟᱨᱚ ᱡᱟᱹᱥᱛᱤ ᱥᱮᱬᱟ ᱨᱮᱱᱟᱜ᱾ ᱠᱤᱱᱛᱩ ᱢᱤᱫᱴᱟᱝ ᱥᱚᱢᱚᱭ ᱵᱚᱭᱚᱥ ᱚᱠᱛᱚ ᱯᱟᱨᱚᱢ ᱞᱮᱱᱠᱷᱟᱱ ᱜᱮ ᱡᱟᱦᱟᱸ ᱫᱚ ᱚᱱᱟ ᱪᱮᱛᱟᱱ ᱨᱮ ᱩᱱᱤᱭᱟᱜ ᱴᱟᱱ ᱥᱮ ᱵᱟᱰᱟᱭ ᱨᱮᱱᱟᱜ ᱴᱟᱱ ᱵᱟᱝ ᱛᱟᱦᱮᱱ ᱛᱟᱭᱟ, ᱦᱮᱸ ᱥᱮ᱾ ᱛᱚ ᱤᱱᱟᱹ ᱯᱚᱨᱮ 44 ᱱᱟᱢᱵᱟᱨ ᱠᱩᱠᱞᱤ, 44 ᱱᱟᱢᱵᱟᱨ ᱠᱩᱠᱞᱤ ᱪᱮᱫ ᱞᱟᱹᱭᱮᱫ ᱠᱟᱱᱟᱭ ᱡᱮ ᱯᱟᱹᱨᱥᱤ ᱪᱮᱫᱚᱜ ᱨᱮ ᱰᱨᱤᱞ ᱟᱨ ᱯᱨᱮᱠᱴᱤᱥ, ᱰᱨᱤᱞ ᱟᱨ ᱯᱨᱮᱠᱴᱤᱥ ᱫᱚ ᱚᱠᱟ ᱢᱚᱱᱳᱛᱚᱛᱛᱚ ᱢᱮᱱᱫᱚ ᱥᱟᱭᱠᱳᱞᱚᱡᱤᱠᱮᱞ ᱪᱮᱛᱟᱱ ᱨᱮ ᱴᱮᱠᱟᱣ ᱢᱮᱱᱟᱜ ᱟᱠᱟᱫᱟ᱾ ᱵᱮᱱᱟᱣᱵᱟᱫᱽ, ᱵᱮᱵᱷᱟᱨᱵᱟᱫᱽ, ᱜᱮᱭᱟᱱᱟᱱᱵᱟᱫᱽ ᱟᱨ ᱢᱟᱹᱱᱢᱤᱵᱟᱫᱽ᱾ ᱱᱚᱣᱟ ᱫᱚ ᱦᱩᱭᱩᱜ ᱠᱟᱱᱟ ᱵᱮᱵᱷᱟᱨᱵᱟᱫᱽ, ᱢᱮᱱᱫᱚ ᱵᱤᱦᱮᱵᱤᱭᱟᱨ, ᱦᱮᱸ ᱥᱮ᱾ ᱯᱟᱹᱨᱥᱤ ᱪᱮᱫᱚᱜ ᱨᱮ ᱰᱨᱤᱞ ᱟᱨ ᱯᱨᱮᱠᱴᱤᱥ ᱫᱚ ᱚᱠᱟ ᱥᱟᱭᱠᱳᱞᱚᱡᱤᱠᱮᱞ, ᱢᱮᱱᱫᱚ ᱢᱚᱱᱮ ᱛᱚᱛᱛᱚ ᱪᱮᱛᱟᱱ ᱨᱮ ᱴᱮᱠᱟᱣ ᱢᱮᱱᱟᱜ ᱟᱠᱟᱫᱟ? ᱵᱤᱦᱮᱵᱤᱭᱟᱨ ᱢᱮᱱᱫᱚ ᱟᱪᱚᱨᱚᱱ, ᱡᱟᱦᱟᱸ ᱵᱚᱱ ᱞᱟᱹᱭᱮᱫ ᱠᱟᱱᱟ ᱟᱪᱟᱨ ᱟᱪᱚᱨᱚᱱ, ᱵᱤᱦᱮᱵᱤᱭᱟᱨ ᱪᱮᱛᱟᱱ ᱨᱮ ᱚᱱᱟ ᱫᱚ ᱰᱨᱤᱞ ᱮᱵᱚᱝ ᱯᱨᱮᱠᱴᱤᱥ ᱫᱚ ᱴᱮᱠᱟᱣ ᱢᱮᱱᱟᱜ ᱟᱠᱟᱫᱟ᱾ ᱤᱱᱟᱹ ᱯᱚᱨᱮ 45 ᱱᱟᱢᱵᱟᱨ ᱠᱩᱠᱞᱤ, ᱡᱮ ᱢᱤᱫᱴᱟᱝ, ᱪᱮᱫ ᱞᱮᱫᱟ ᱡᱮ ᱢᱤᱫᱴᱟᱝ ᱵᱮᱥ ᱯᱟᱹᱨᱥᱤ ᱠᱞᱟᱥ ᱨᱮ ᱨᱚᱱᱚᱲ ᱥᱮᱪᱮᱫ ᱨᱮᱱᱟᱜ ᱢᱩᱲᱩᱫ ᱡᱚᱥ ᱫᱚ ᱪᱮᱫ ᱦᱩᱭᱩᱜ ᱞᱟᱹᱠᱛᱤᱭᱟ? ᱦᱮᱸᱥᱮ, ᱯᱟᱹᱴᱷᱩᱣᱟᱹ ᱠᱚ ᱯᱟᱹᱨᱥᱤ ᱜᱟᱹᱠᱷᱩᱲᱤᱭᱟᱹ ᱵᱮᱱᱟᱣ ᱠᱚ, ᱯᱟᱹᱨᱥᱤ ᱨᱮᱱᱟᱜ ᱥᱚᱦᱤ ᱟᱨ ᱢᱮᱱᱮᱛᱟᱱ ᱵᱮᱵᱷᱟᱨ ᱴᱷᱟᱹᱣᱠᱟᱹ, ᱵᱤᱱᱤᱰ ᱨᱮ ᱟᱸᱴ ᱠᱩᱠᱞᱤ ᱨᱮᱱᱟᱜ ᱛᱮᱞᱟ ᱮᱢ, D ᱨᱮ ᱢᱟᱨᱮ ᱥᱟᱶᱦᱮᱫ ᱯᱟᱲᱦᱟᱣ᱾ ᱚᱯᱥᱮᱱ ᱦᱩᱭᱩᱜ ᱠᱟᱱᱟ B ᱨᱮᱱᱟᱜ, ᱡᱮ ᱫᱚ ᱯᱟᱹᱨᱥᱤ ᱨᱮᱱᱟᱜ ᱥᱚᱦᱤ ᱟᱨ ᱢᱮᱱᱮᱛᱟᱱ ᱵᱮᱵᱷᱟᱨ ᱴᱷᱟᱹᱣᱠᱟᱹ᱾ ᱚᱯᱥᱮᱱ B number ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱵᱚᱱ ᱧᱮᱞᱟ ᱡᱮ 46 ᱱᱟᱢᱵᱟᱨ ᱠᱩᱠᱞᱤ᱾ 46 ᱱᱟᱢᱵᱟᱨ ᱠᱩᱠᱞᱤ ᱨᱮ ᱪᱮᱫ ᱠᱟᱱᱟ ᱡᱮ ᱯᱟᱹᱨᱥᱤ ᱟᱨᱡᱟᱣ ᱛᱤᱥ ᱡᱷᱚᱛᱚ ᱠᱷᱚᱱ ᱟᱞᱜᱟᱛᱮ ᱦᱩᱭᱩᱜᱼᱟ? ᱦᱮᱸ ᱥᱮ, ᱯᱟᱹᱨᱥᱤ ᱟᱨᱡᱟᱣ ᱡᱚᱠᱷᱚᱱ ᱜᱤᱫᱽᱨᱟᱹ ᱨᱤᱛᱤ ᱱᱤᱭᱚᱢᱮ ᱪᱮᱫᱚᱜᱼᱟ, B ᱨᱮ ᱡᱚᱠᱷᱚᱱ ᱜᱤᱫᱽᱨᱟᱹ ᱢᱮᱱᱮᱛᱟᱱ ᱟᱨ ᱟᱡ ᱛᱮᱭᱟᱜ ᱨᱚᱯᱚᱲ ᱯᱚᱨᱤᱵᱮᱥ ᱨᱮᱭ ᱛᱟᱦᱮᱱᱟ, C ᱨᱮ ᱡᱚᱠᱷᱚᱱ ᱜᱤᱫᱽᱨᱟᱹ ᱡᱳᱨ ᱠᱟᱛᱮ ᱠᱚ ᱯᱟᱲᱦᱟᱣᱮᱭᱟ, D ᱨᱮ ᱡᱚᱠᱷᱚᱱ ᱜᱤᱫᱽᱨᱟᱹ ᱮᱠᱞᱟᱭ ᱛᱟᱦᱮᱱᱟ᱾ ᱚᱯᱥᱮᱱ ᱦᱩᱭᱩᱜ ᱠᱟᱱᱟ B ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱢᱟᱱᱮ ᱡᱚᱠᱷᱚᱱ ᱜᱤᱫᱽᱨᱟᱹ ᱢᱮᱱᱮᱛᱟᱱ ᱟᱨ ᱟᱡ ᱛᱮᱭᱟᱜ ᱨᱚᱯᱚᱲ ᱯᱚᱨᱤᱵᱮᱥ ᱨᱮᱭ ᱛᱟᱦᱮᱱᱟ, ᱦᱮᱸ ᱥᱮ᱾ ᱚᱯᱥᱮᱱ B ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱞᱮᱠᱟᱛᱮ᱾ ᱤᱱᱟᱹ ᱯᱚᱨᱮ ᱵᱚᱱ ᱧᱮᱞᱟ ᱡᱮ 47 ᱱᱟᱢᱵᱟᱨ ᱨᱮ ᱫᱚᱥᱟᱨ ᱯᱟᱹᱨᱥᱤ ᱪᱮᱫᱚᱜ ᱨᱮ ᱚᱠᱟ ᱫᱚ ᱢᱤᱫᱴᱟᱝ ᱮᱴᱠᱮᱴᱚᱬᱮ ᱦᱩᱭ ᱫᱟᱲᱮᱭᱟᱜᱼᱟ? ᱨᱟᱹᱥᱠᱟᱹ, ᱟᱭᱳ ᱟᱲᱟᱝ ᱨᱮᱱᱟᱜ ᱟᱹᱰᱤ ᱡᱟᱹᱥᱛᱤ ᱚᱨᱥᱚᱝ ᱥᱮ ᱮᱯᱮᱫ, ᱯᱟᱹᱨᱥᱤ ᱯᱮᱨᱮᱡ ᱯᱚᱨᱤᱵᱮᱥ ᱟᱨ ᱵᱮᱥ ᱢᱟᱪᱮᱫ᱾ ᱚᱯᱥᱮᱱ ᱵᱤ ᱦᱩᱭᱩᱜ ᱠᱟᱱᱟ ᱡᱮ ᱟᱭᱳ ᱟᱲᱟᱝ ᱨᱮᱱᱟᱜ ᱟᱹᱰᱤ ᱡᱟᱹᱥᱛᱤ ᱚᱨᱥᱚᱝ ᱥᱮ ᱮᱯᱮᱨ, ᱦᱮᱸᱥᱮ, ᱫᱚᱥᱟᱨ ᱯᱟᱹᱨᱥᱤ ᱯᱟᱲᱦᱟᱣ ᱨᱮᱱᱟᱜ, ᱢᱮᱱᱫᱚ ᱥᱮᱠᱮᱱᱰ ᱞᱮᱝᱜᱩᱭᱮᱡᱽ ᱪᱮᱫᱚᱜ ᱨᱮᱱᱟᱜ ᱚᱠᱟ ᱫᱚ ᱢᱤᱫᱴᱟᱝ ᱮᱴᱠᱮᱴᱚᱬᱮ ᱦᱩᱭ ᱫᱟᱲᱮᱭᱟᱜᱼᱟ, ᱦᱮᱸᱥᱮ, ᱡᱟᱦᱟᱸ ᱫᱚ ᱟᱭᱳ ᱟᱲᱟᱝ ᱥᱮ ᱯᱷᱟᱥᱴ ᱞᱮᱝᱜᱩᱭᱮᱡᱽ ᱨᱮᱱᱟᱜ ᱡᱟᱦᱟᱸ ᱚᱨᱥᱚᱝ, ᱚᱱᱟ ᱠᱤᱱᱛᱩ ᱵᱟ ᱚᱨᱥᱚᱝ ᱥᱮ ᱮᱯᱮᱥᱮᱫ᱾ ᱦᱮᱸ, ᱤᱱᱟᱹ ᱯᱚᱨᱮ 48 ᱱᱟᱢᱵᱟᱨ ᱠᱩᱠᱞᱤ ᱦᱩᱭᱩᱜ ᱠᱟᱱᱟ ᱡᱮ 48 ᱱᱟᱢᱵᱟᱨ ᱠᱩᱠᱞᱤ ᱪᱮᱫ ᱠᱟᱱᱟ? ᱯᱟᱹᱨᱥᱤ ᱯᱮᱨᱮᱡ ᱯᱚᱨᱤᱵᱮᱥ, ᱞᱮᱝᱜᱩᱭᱮᱡᱽ ᱨᱤᱪ ᱮᱱᱵᱷᱟᱭᱨᱚᱱᱢᱮᱱᱴ ᱢᱮᱱᱫᱚ ᱪᱮᱫ ᱵᱩᱡᱷᱟᱹᱜᱼᱟ? ᱡᱟᱦᱟᱸ ᱨᱮ ᱟᱹᱰᱤᱜᱟᱱ ᱫᱟᱢᱟᱱ ᱯᱚᱛᱚᱵ ᱛᱟᱦᱮᱱᱟ, ᱠᱞᱟᱥ ᱨᱮ ᱪᱟᱨᱴ, ᱯᱳᱥᱴᱟᱨ, ᱱᱳᱴᱤᱥ ᱟᱨ ᱯᱟᱹᱴᱷᱩᱣᱟᱹ ᱠᱚᱣᱟᱜ ᱠᱟᱹᱢᱤ ᱩᱫᱩᱜ ᱫᱟᱨᱟᱭ ᱛᱮ ᱯᱟᱹᱨᱥᱤ ᱨᱮᱱᱟᱜ ᱨᱟᱲᱟ ᱵᱮᱣᱦᱟᱨ, ᱡᱟᱦᱟᱸ ᱨᱮ ᱠᱷᱟᱹᱞᱤ ᱤᱝᱞᱤᱥ ᱛᱮ ᱠᱚ ᱨᱚᱯᱚᱲᱟ, ᱡᱟᱦᱟᱸ ᱨᱮ ᱚᱠᱚᱭ ᱢᱟᱪᱮᱫ ᱦᱚᱸ ᱵᱟᱠᱚ ᱛᱟᱦᱮᱱᱟ᱾ ᱡᱟᱦᱟᱸ ᱨᱮ ᱚᱠᱚᱭ ᱢᱟᱪᱮᱫ ᱦᱚᱸ ᱵᱟᱠᱚ ᱛᱟᱦᱮᱱᱟ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱠᱞᱟᱥ ᱨᱮ ᱪᱟᱨᱴ, ᱯᱳᱥᱴᱟᱨ, ᱱᱳᱴᱤᱥ ᱟᱨ ᱯᱟᱹᱴᱷᱩᱣᱟᱹ ᱠᱚᱣᱟᱜ ᱠᱟᱹᱢᱤ ᱩᱫᱩᱜ ᱫᱟᱨᱟᱭ ᱛᱮ ᱯᱟᱹᱨᱥᱤ ᱨᱮᱱᱟᱜ ᱨᱟᱲᱟ ᱵᱮᱣᱦᱟᱨᱚᱜᱼᱟ᱾ ᱦᱮᱸᱥᱮ, ᱡᱮ ᱡᱟᱦᱟᱸ ᱫᱚ ᱪᱮᱫ ᱦᱩᱭᱩᱜ ᱠᱟᱱᱟ, ᱯᱟᱹᱨᱥᱤ ᱯᱮᱨᱮᱡ ᱯᱚᱨᱤᱵᱮᱥ ᱫᱚ ᱪᱮᱫ ᱦᱩᱭᱩᱜ ᱠᱟᱱᱟ, ᱵᱟ ᱞᱮᱝᱜᱩᱭᱮᱡᱽ ᱨᱤᱪ ᱮᱱᱵᱷᱟᱭᱨᱚᱱᱢᱮᱱᱴ ᱫᱚ ᱪᱮᱫ ᱠᱚ ᱢᱮᱛᱟᱜ ᱠᱟᱱᱟ? ᱡᱟᱦᱟᱸ ᱨᱮ ᱱᱚᱣᱟ ᱱᱚᱣᱟ ᱥᱟᱛᱟᱢ ᱠᱚ ᱛᱟᱦᱮᱱ ᱠᱟᱱᱟ, ᱦᱮᱸᱥᱮ, ᱪᱟᱨᱴ, ᱱᱳᱴᱤᱥ, ᱯᱳᱥᱴᱟᱨ ᱮᱢᱟᱱ ᱠᱚ᱾ ᱤᱱᱟᱹ ᱯᱚᱨᱮ ᱠᱩᱠᱞᱤ ᱛᱟᱦᱮᱱ ᱠᱟᱱᱟ, ᱤᱱᱟᱹ ᱯᱚᱨᱮ ᱠᱩᱠᱞᱤ ᱫᱚ ᱦᱩᱭᱩᱜ ᱠᱟᱱᱟ ᱡᱮ ᱡᱟᱦᱟᱸ ᱫᱚ 49 ᱨᱮ ᱦᱩᱭᱩᱜ ᱠᱟᱱᱟ JPD, zone of proximal development ᱢᱮᱱᱛᱮ ᱵᱟᱭᱜᱳᱥᱴᱤ ᱪᱮᱫ ᱮ ᱵᱩᱡᱷᱟᱹᱣ ᱦᱚᱪᱚ ᱟᱠᱟᱫᱟ? ᱦᱮᱸ, JPD ᱫᱚ ᱢᱮᱱᱛᱮ ᱵᱟᱭᱜᱳᱥᱴᱤ ᱜᱳᱥᱴᱠᱤ, ᱦᱮᱸ, ᱜᱳᱥᱴᱠᱤ ᱪᱮᱫ ᱮ ᱵᱩᱡᱷᱟᱹᱣ ᱦᱚᱪᱚ ᱟᱠᱟᱫᱟ? ᱚᱱᱟ ᱨᱮᱱᱟᱜ ᱛᱮᱞᱟ ᱨᱮ ᱱᱚᱰᱮ ᱵᱚᱱ ᱧᱮᱞᱟ ᱡᱮ ᱪᱮᱫ ᱮ ᱞᱟᱹᱭ ᱦᱚᱪᱚᱭᱮᱫ ᱠᱟᱱᱟ, ᱡᱮ ᱚᱯᱥᱮᱱ ᱠᱚ ᱡᱟᱦᱟᱸ ᱢᱮᱱᱟᱜ ᱟᱠᱟᱫᱟ, ᱜᱤᱫᱽᱨᱟᱹ ᱡᱟᱦᱟᱸ ᱟᱡ ᱛᱮᱭ ᱫᱟᱲᱮᱭᱟᱜᱼᱟ ᱟᱨ ᱡᱟᱦᱟᱸ ᱩᱱᱤ ᱮᱴᱟᱜ ᱦᱚᱲᱟᱜ ᱜᱚᱲᱚ ᱛᱮᱭ ᱫᱟᱲᱮᱭᱟᱜᱼᱟ, ᱱᱚᱣᱟ ᱵᱟᱱᱟᱨ ᱛᱟᱞᱟ ᱨᱮᱱᱟᱜ ᱡᱟᱭᱜᱟ᱾ ᱜᱤᱫᱽᱨᱟᱹᱣᱟᱜ ᱦᱚᱲᱢᱚ ᱦᱟᱨᱟ ᱵᱩᱨᱩ ᱨᱮᱱᱟᱜ ᱫᱷᱟᱯ, ᱜᱤᱫᱽᱨᱟᱹᱣᱟᱜ ᱫᱤᱥᱟᱹ ᱫᱚᱦᱚ ᱨᱮᱱᱟᱜ ᱫᱟᱲᱮ, ᱜᱤᱫᱽᱨᱟᱹᱣᱟᱜ ᱟᱸᱡᱚᱢ ᱨᱮᱱᱟᱜ ᱫᱟᱲᱮ᱾ ᱚᱯᱥᱮᱱ ᱮ ᱦᱩᱭᱩᱜ ᱠᱟᱱᱟ ᱥᱚᱦᱤ ᱞᱟᱹᱱᱟᱹᱭ, ᱢᱮᱱᱫᱚ ᱜᱤᱫᱽᱨᱟᱹ ᱡᱟᱦᱟᱸ ᱟᱡᱛᱮ ᱫᱟᱲᱮᱭᱟᱜᱼᱟ ᱟᱨ ᱡᱟᱦᱟᱸ ᱩᱱᱤ ᱮᱴᱟᱜ ᱦᱚᱲᱟᱜ ᱜᱚᱲᱚ ᱛᱮᱭ ᱫᱟᱲᱮᱭᱟᱜᱼᱟ, ᱱᱚᱣᱟ ᱵᱟᱱᱟᱨ ᱛᱟᱞᱟ ᱨᱮᱱᱟᱜ ᱡᱟᱦᱟᱸ ᱡᱟᱭᱜᱟ, ᱦᱮᱸᱥᱮ, ᱱᱚᱣᱟ ᱜᱮ ᱞᱟᱹᱭ ᱦᱚᱪᱚᱭᱮᱫ ᱠᱟᱱᱟᱭ ᱡᱮ ᱠᱩᱠᱞᱤ ᱡᱟᱦᱟᱸ ᱛᱟᱦᱮᱸ ᱠᱟᱱᱟ ᱡᱮ ᱪᱮᱫ ᱮ ᱞᱟᱹᱭᱫᱟ ᱡᱮ ZPD, Zone of Proximal Development, ᱦᱮᱸᱥᱮ᱾ ᱤᱱᱟᱹ ᱯᱚᱨᱮ ᱦᱩᱭᱩᱜ ᱠᱟᱱᱟ ᱢᱩᱪᱟᱹᱫ ᱠᱩᱠᱞᱤ ᱡᱮ ᱢᱤᱫᱴᱟᱝ ᱥᱟᱠᱥᱮᱥ ᱯᱟᱹᱨᱥᱤ ᱢᱟᱪᱮᱫ ᱞᱮᱠᱟᱛᱮ ᱟᱡᱟᱜ ᱯᱳᱭᱞᱳ ᱠᱟᱹᱢᱤ ᱫᱚ ᱪᱮᱫ ᱦᱩᱭᱩᱜᱼᱟ? ᱦᱮᱸ, ᱥᱤᱞᱮᱵᱟᱥ ᱞᱚᱜᱚᱱ ᱵᱟᱰᱟᱭ, ᱯᱟᱹᱴᱷᱩᱣᱟᱹ ᱠᱚᱣᱟᱜ ᱵᱷᱩᱞ ᱥᱟᱵ ᱠᱟᱛᱮ ᱞᱚᱜᱚᱱ ᱥᱟᱡᱟ ᱮᱢ, ᱯᱟᱹᱴᱷᱩᱣᱟᱹ ᱠᱚ ᱯᱟᱹᱨᱥᱤ ᱵᱮᱵᱷᱟᱨ ᱞᱟᱹᱜᱤᱫ ᱟᱹᱰᱤ ᱞᱚᱜᱟᱱ ᱫᱟᱣ ᱟᱨ ᱩᱫᱽᱜᱟᱹᱣ ᱮᱢ, ᱟᱨ ᱰᱤ ᱦᱩᱭᱩᱜ ᱠᱟᱱᱟ ᱠᱞᱟᱥ ᱨᱮ ᱮᱠᱫᱚᱢ ᱛᱷᱤᱨ ᱫᱚᱦᱚ᱾ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ, ᱡᱮ ᱢᱤᱫᱴᱟᱝ ᱥᱟᱠᱥᱮᱥ ᱯᱟᱹᱨᱥᱤ ᱢᱟᱪᱮᱫ ᱞᱮᱠᱟᱛᱮ ᱟᱡᱟᱜ ᱡᱟᱦᱟᱸ ᱯᱳᱭᱞᱳ ᱠᱟᱹᱢᱤ ᱫᱚ ᱦᱩᱭᱩᱜ ᱠᱟᱱᱟ ᱡᱮ ᱯᱟᱹᱴᱷᱩᱣᱟᱹ ᱠᱚ ᱯᱟᱹᱨᱥᱤ ᱵᱮᱵᱷᱟᱨ ᱞᱟᱹᱜᱤᱫ ᱟᱹᱰᱤᱜᱟᱱ ᱫᱟᱣ ᱟᱨ ᱩᱫᱽᱜᱟᱹᱣ ᱮᱢ᱾ ᱚᱱᱟ ᱛᱟᱞᱟᱛᱮ ᱟᱭᱟᱜ ᱡᱟᱦᱟᱸ ᱠᱞᱟᱥ ᱮᱛᱚᱦᱚᱵ ᱮᱵᱚᱝ ᱟᱭᱟᱜ ᱯᱟᱲᱦᱟᱣ ᱨᱮ ᱟᱹᱰᱤ ᱜᱚᱲᱚ ᱥᱮ ᱯᱟᱹᱴᱷᱩᱣᱟᱹ ᱠᱚ ᱨᱟᱹᱥᱠᱟᱹ ᱠᱚ ᱧᱟᱢᱟ᱾ ᱱᱚᱣᱟ ᱛᱟᱦᱮᱸ ᱠᱟᱱᱟ ᱡᱟᱦᱟᱸ ᱫᱚ ᱴᱚᱯ 50ᱴᱤ, ᱴᱚᱯ 15 ᱠᱚᱥᱪᱮᱱ MCQ, ᱡᱟᱦᱟᱸ ᱫᱚ ᱞᱮᱝᱜᱩᱭᱮᱡᱽ ᱮᱠᱩᱭᱡᱤᱥᱚᱱ ᱮᱵᱚᱝ ᱞᱟᱨᱱᱤᱝ ᱪᱮᱛᱟᱱ ᱨᱮ ᱡᱟᱦᱟᱸ ᱴᱚᱯᱤᱠ ᱢᱮᱱᱟᱜ ᱟᱠᱟᱫᱟ, ᱡᱮ pedagogy of language development topic ᱪᱮᱛᱟᱱ ᱨᱮᱱᱟᱜ ᱢᱤᱫᱴᱟᱝ ᱴᱚᱯᱤᱠ ᱪᱮᱛᱟᱱ ᱨᱮ ᱡᱟᱦᱟᱸ ᱫᱚ 50ᱴᱤ MCQ, ᱮᱵᱚᱝ ᱛᱟᱭᱚᱢ ᱫᱟᱨᱟᱢ ᱱᱚᱣᱟ ᱟᱨᱦᱚᱸ 50ᱴᱤ ᱥᱮ 100ᱴᱤ ᱠᱩᱠᱞᱤ ᱟᱨᱚ ᱵᱚᱱ ᱵᱟᱰᱟᱭᱟ᱾ ᱢᱟ ᱮᱱᱠᱷᱟᱱ ᱱᱤᱛᱚᱜ ᱞᱮᱠᱟ ᱫᱚ ᱱᱚᱰᱮ ᱜᱤᱧ ᱢᱩᱪᱟᱹᱫ ᱮᱫᱟ᱾